ᱥᱟᱱᱟᱢ ᱠᱚᱜᱮ ᱡᱚᱦᱟᱨ, ᱥᱟᱹᱜᱩᱱ ᱫᱟᱨᱟᱢ ᱤᱧᱟᱹᱜ ᱢᱤᱫᱴᱟᱝ ᱱᱟᱣᱟ ᱵᱷᱤᱰᱤᱭᱳ ᱨᱮ᱾ ᱛᱚ ᱛᱮᱦᱮᱧ ᱦᱩᱭᱩᱜ ᱠᱟᱱᱟ 1 ᱯᱷᱮᱵᱽᱨᱩᱣᱟᱨᱤ᱾ ᱛᱮᱦᱮᱧ ᱫᱚ ᱩᱛᱛᱚᱨᱯᱟᱲᱟ ᱨᱮᱱ ᱯᱤᱥᱤ ᱛᱟᱠᱚ ᱤᱧ ᱴᱷᱮᱱ ᱠᱚ ᱦᱤᱡᱩᱜ ᱠᱟᱱᱟ᱾ ᱤᱧ ᱴᱷᱮᱱ ᱫᱚ ᱵᱟᱝᱟ, ᱵᱳᱞᱯᱩᱨ ᱠᱚ ᱦᱤᱡᱩᱜ ᱠᱟᱱᱟ᱾ ᱤᱧ ᱴᱷᱮᱱ ᱛᱟᱦᱮᱸ ᱞᱮᱱᱠᱷᱟᱱ ᱢᱟ ᱡᱟᱭᱜᱟ ᱵᱟᱹᱱᱩᱜᱼᱟ᱾ ᱛᱚ ᱡᱟᱠ ᱜᱮ, ᱛᱮᱦᱮᱧ ᱫᱚ ᱵᱟᱭᱨᱮ ᱨᱮ ᱫᱟᱠᱟ ᱡᱚᱢᱤᱧ ᱢᱚᱱᱮ ᱠᱟᱫᱟ᱾ ᱟᱨ ᱩᱯᱟᱞᱟ ᱤᱥᱤᱱ ᱮᱫᱟᱭ ᱫᱟᱠᱟ, ᱠᱤᱱᱛᱩ ᱩᱱᱤᱧ ᱢᱮᱛᱟᱭ ᱠᱟᱱᱟ ᱡᱮ ᱪᱚᱞᱚ ᱛᱮᱦᱮᱧ ᱫᱚ ᱵᱟᱭᱨᱮ ᱨᱮᱜᱮ ᱡᱚᱢ ᱦᱩᱭᱩᱜᱼᱟ᱾ ᱛᱚ ᱡᱟᱠ ᱜᱮ, ᱫᱚᱢᱮ ᱥᱤᱛᱩᱝ ᱠᱟᱱᱟ, ᱥᱤᱛᱩᱝ ᱛᱮ ᱤᱧᱟᱹᱜ ᱢᱮᱫᱦᱟ ᱠᱚ ᱠᱟᱹᱴᱤᱡ ᱠᱟᱹᱴᱤᱡ ᱡᱷᱩᱨᱤ ᱧᱮᱞᱚᱜ ᱠᱟᱱᱟ᱾ ᱛᱚ ᱪᱚᱞᱚ ᱥᱚᱸᱜᱮ ᱨᱮ ᱛᱟᱦᱮᱱ ᱯᱮ, ᱧᱮᱞ ᱯᱮ᱾ ᱟᱨ ᱱᱚᱰᱮ ᱢᱤᱫᱴᱮᱱ ᱰᱟᱝᱨᱤ ᱛᱤᱸᱜᱩ ᱟᱠᱟᱱᱟᱭ᱾ ᱟᱨ ᱤᱧ ᱱᱚᱰᱮ ᱮᱠᱞᱟ ᱜᱤᱧ ᱛᱤᱸᱜᱩ ᱟᱠᱟᱱᱟ, ᱵᱟᱹᱧ ᱛᱟᱵ ᱫᱟᱲᱮᱭᱟᱜ ᱠᱟᱱᱟ, ᱵᱟᱲᱟᱭ ᱯᱮ᱾ ᱦᱟᱱᱮ ᱦᱟᱱᱟ ᱠᱩᱱ ᱦᱟᱹᱵᱤᱡ ᱤᱧ ᱪᱟᱞᱟᱣ ᱞᱮᱱᱟ, ᱦᱟᱱᱮ ᱦᱟᱱᱟ ᱠᱩᱱ ᱦᱟᱹᱵᱤᱡ᱾ ᱟᱨ ᱚᱸᱰᱮ ᱠᱷᱚᱱᱟᱜ ᱤᱧ ᱫᱚ ᱞᱟᱜᱟ ᱨᱩᱣᱟᱹᱲ ᱠᱟᱫᱤᱧᱟ, ᱢᱟᱱᱮ ᱤᱧ ᱥᱮᱫ ᱞᱚᱠᱠᱷᱚ ᱠᱟᱛᱮ ᱜᱮ ᱦᱤᱡᱩᱜ ᱠᱟᱱ ᱛᱟᱦᱮᱸᱫ᱾ ᱛᱚ ᱤᱧ ᱫᱚ ᱫᱚᱢᱮ ᱚᱱᱠᱟ ᱵᱚᱛᱚᱨ ᱜᱤᱧ ᱧᱮᱞᱮ ᱠᱟᱱᱟ, ᱵᱷᱟᱭ ᱪᱮᱫ ᱞᱮᱠᱟ ᱠᱚᱭᱚᱜ ᱟᱹᱧ ᱠᱟᱱᱟᱭ ᱮᱠᱫᱚᱢ᱾ ᱟᱨ ᱚᱱᱠᱟ ᱥᱳᱭᱮᱴᱟᱨ ᱨᱮ ᱱᱟᱥᱮ ᱱᱟᱥᱮ ᱟᱨᱟᱜ ᱢᱮᱱᱟᱜ ᱛᱟᱭᱟ, ᱤᱧ ᱫᱚ ᱯᱟᱪᱮ ᱠᱷᱩᱫᱟᱹᱣᱟᱹᱧ, ᱤᱧ ᱫᱚ ᱵᱟᱹᱧ ᱪᱟᱞᱟᱜᱼᱟ, ᱩᱯᱮᱞᱤᱧ ᱦᱮᱡ ᱦᱚᱪᱚᱭᱮᱭᱟ᱾ ᱤᱧ ᱫᱚ ᱫᱚᱢᱮ ᱵᱚᱛᱚᱨ ᱵᱷᱟᱭ, ᱦᱟᱱᱮ ᱦᱟᱸᱰᱮ ᱠᱷᱚᱱᱮ ᱠᱷᱩᱫᱟᱹᱣ ᱟᱹᱜᱩ ᱠᱟᱹᱫᱤᱧᱟ, ᱦᱟᱱᱮ ᱦᱟᱸᱰᱮ ᱠᱷᱚᱱᱮ ᱠᱷᱩᱫᱟᱹᱣ ᱟᱹᱜᱩ ᱠᱟᱹᱫᱤᱧᱟ᱾ ᱦᱮᱸ, ᱠᱷᱩᱫᱟᱹᱣ ᱟᱹᱱᱤᱡ ᱠᱟᱱᱟᱭ᱾ ᱭᱮᱥ, ᱭᱮᱥ᱾ ᱟᱹᱰᱤ ᱦᱩᱥ ᱢᱮ ᱛᱟᱵ ᱜᱚᱫ ᱢᱮ, ᱦᱮᱸ? ᱪᱚᱞᱚ, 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 ᱯᱞᱤᱡ, ᱯᱞᱤᱡ, ᱯᱞᱤᱡ᱾ ᱪᱚ, ᱛᱟᱲᱟᱛᱟᱲᱤ, ᱛᱟᱲᱟᱛᱟᱲᱤ, ᱛᱟᱲᱟᱛᱟᱲᱤ᱾ ᱳ ᱱᱳ᱾ ᱢᱟ ᱞᱟᱹᱭ ᱢᱮ᱾ ᱞᱟᱹᱭ ᱢᱮ, ᱡᱚᱢ ᱞᱤᱧ ᱦᱮᱡ ᱠᱟᱱᱟᱞᱤᱧ᱾ ᱞᱟᱹᱭ ᱢᱮ᱾ ᱡᱚᱢ ᱞᱤᱧ ᱦᱮᱡ ᱠᱟᱱᱟᱞᱤᱧ᱾ ᱪᱟᱵᱟᱭᱮᱱᱟ᱾ ᱱᱚᱰᱮ ᱠᱮᱢᱮᱨᱟ ᱨᱮ ᱠᱚᱭᱚᱜ ᱢᱮ᱾ ᱛᱚ ᱡᱚᱢ ᱦᱮᱡ ᱠᱟᱱᱟᱞᱤᱧ ᱟᱨ ᱪᱮᱫ ᱤᱧ ᱞᱟᱹᱭᱟ, ᱯᱤᱥᱤ ᱛᱟᱠᱚ ᱠᱚ ᱯᱷᱳᱱ ᱟᱹᱫᱤᱧ ᱛᱟᱦᱮᱸᱫ ᱠᱚ ᱡᱮ ᱚᱠᱟᱨᱮ ᱢᱮᱱᱟᱢᱟ, ᱩᱱᱠᱩ ᱥᱮ ᱵᱟᱹᱧ ᱞᱟᱹᱭ ᱠᱟᱜ ᱠᱚᱣᱟ ᱡᱮ ᱱᱚᱝᱠᱟ ᱠᱚᱧ ᱟᱴᱚᱠ ᱟᱠᱟᱱᱟ ᱢᱮᱱᱛᱮ᱾ ᱛᱚ ᱛᱟᱲᱟᱛᱟᱲᱤ ᱡᱚᱢ ᱠᱟᱛᱮ ᱪᱟᱞᱟᱜ ᱦᱩᱭᱩᱜ ᱛᱤᱧᱟᱹ ᱟᱨᱚ᱾ ᱳᱭ ᱦᱮᱡ ᱠᱟᱱᱟ ᱠᱚ ᱯᱤᱥᱤ ᱛᱟᱠᱚ ᱟᱨ ᱟᱹᱰᱤ ᱜᱟᱱ ᱠᱤᱱ, ᱩᱱᱤᱴᱟᱜ ᱥᱩᱯᱩ ᱯᱤᱥᱤ ᱫᱚ ᱫᱚᱢᱮ ᱞᱟᱡᱟᱜ ᱠᱟᱱᱟᱭ᱾ ᱳ ᱯᱤᱥᱤ, ᱵᱟᱝ, ᱫᱚᱢᱮ ᱞᱟᱡᱟᱜ ᱠᱟᱱᱟ᱾ ᱟᱨ ᱦᱟᱹᱱᱤᱴᱟᱜ ᱯᱤᱥᱤ ᱦᱟᱹᱱᱤ᱾ ᱛᱚ ᱢᱚᱡᱽ ᱜᱮᱯᱮ ᱛᱟᱦᱮᱸ ᱠᱟᱱᱟ? ᱟᱹᱰᱤ ᱵᱮᱥ ᱜᱮ᱾ ᱟᱢ ᱪᱮᱫ ᱞᱮᱠᱟᱢ ᱛᱟᱦᱮᱸ ᱠᱟᱱᱟ ᱞᱟᱹᱭ ᱢᱮ? ᱤᱧ ᱦᱚᱸ ᱢᱚᱡᱽ ᱜᱮ᱾ ᱢᱚᱡᱽ ᱜᱮᱢ ᱛᱟᱦᱮᱸ ᱠᱟᱱᱟ? ᱟᱨ ᱛᱤᱱᱟᱹᱜ ᱪᱮᱦᱨᱟ ᱫᱚ ᱞᱤᱯᱤᱥᱴᱤᱠ ᱞᱟᱜᱟᱣ ᱠᱟᱛᱮ ᱠᱚ ᱦᱮᱡ ᱠᱟᱱᱟ ᱡᱚᱛᱚ᱾ ᱛᱚ ᱪᱚᱞᱚ ᱫᱟᱠᱟ ᱠᱚ ᱡᱚᱢ ᱟᱠᱚ, ᱛᱟᱨᱯᱚᱨᱮ ᱦᱟᱸᱜ ᱪᱟᱞᱟᱜ ᱟᱞᱮ ᱦᱟᱸᱜ ᱫᱟᱬᱟᱱ᱾ ᱛᱚ ᱦᱮᱸ᱾ ᱟᱹᱰᱤ ᱢᱟᱨᱟᱝ ᱠᱚᱥᱪᱮᱱ᱾ ᱪᱮᱫ ᱞᱟᱹᱭ ᱢᱮ? ᱮᱱᱮ ᱵᱷᱟᱸᱰᱟ ᱦᱩᱭ ᱠᱟᱱᱟ, ᱦᱩᱭᱩᱜ ᱠᱟᱱᱟ, ᱦᱩᱭᱩᱜ ᱠᱟᱱᱟ᱾ ᱛᱚ ᱴᱷᱤᱠ ᱜᱮᱭᱟ, ᱪᱚᱞᱚ ᱧᱮᱞ ᱠᱟᱛᱮ ᱛᱟᱦᱮᱱ ᱯᱮ᱾ ᱡᱚᱢ ᱠᱚ ᱟᱹᱜᱩ ᱟᱠᱟᱫ ᱠᱚᱣᱟ᱾ ᱤᱧ ᱫᱚ ᱡᱚᱢ ᱫᱩᱧ ᱡᱚᱢ ᱠᱮᱜᱮᱭᱟ, ᱟᱫᱚ ᱵᱟᱹᱧ ᱡᱚᱢ ᱮᱫᱟ, ᱫᱚᱢᱮᱧ ᱢᱚᱴᱟᱜ ᱠᱟᱱᱟ ᱚᱱᱟ ᱦᱚᱛᱮᱡ ᱛᱮ᱾ ᱟᱨ ᱱᱚᱜᱼᱚᱭ ᱧᱮᱞ ᱯᱮ ᱛᱤᱱᱟᱹᱜ ᱠᱤᱪᱷᱩ ᱢᱮᱱᱟᱜᱼᱟ᱾ ᱥᱩᱥᱟᱫᱩ᱾ ᱟᱨ ᱦᱟᱱᱮ ᱦᱟᱱᱛᱮ ᱨᱮ ᱫᱟᱫᱩ ᱛᱟᱠᱚ ᱠᱚ ᱫᱩᱲᱩᱵ ᱠᱟᱱᱟ, ᱦᱟᱱᱮ ᱦᱟᱱᱛᱮ ᱨᱮ᱾ ᱟᱨ ᱱᱚᱜᱼᱚᱭ ᱛᱚᱨᱟ ᱤᱧ ᱯᱤᱥᱤ ᱱᱩᱭ ᱫᱚ ᱫᱚᱢᱮ ᱞᱟᱡᱟᱜ ᱠᱟᱱᱟᱭ᱾ ᱦᱮ ᱪᱟᱸᱫᱳ, ᱱᱩᱱᱟᱹᱜ ᱞᱟᱡᱟᱣ ᱞᱮᱠᱷᱟᱱ ᱪᱤᱠᱟᱹᱛᱮ ᱦᱩᱭᱩᱜᱼᱟ? ᱟᱢ ᱤᱧ ᱦᱟᱛᱚᱢ ᱠᱟᱱᱟᱢ, ᱟᱢ ᱩᱱᱟᱹᱜ, ᱦᱮᱸ, ᱩᱱᱟᱹᱜ ᱵᱟᱝ, ᱟᱞᱚᱢ ᱞᱟᱡᱟᱜᱼᱟ᱾ ᱡᱚᱢ ᱯᱮ ᱢᱟ᱾ ᱟᱨ ᱞᱟᱹᱭ ᱯᱮ, ᱟᱨ ᱱᱚᱰᱮ ᱵᱳᱞᱯᱩᱨ ᱨᱮ ᱪᱮᱫ ᱞᱮᱠᱟ ᱡᱚᱢ, ᱦᱮᱸ? ᱦᱮᱸ ᱥᱮ ᱯᱤᱥᱤ? কি ভাই, ভালো না লাগলেও বলো যে ভালো লেগেছে। ᱛᱚ ᱡᱟᱠ ᱜᱮ, ᱚᱰᱚᱠ ᱠᱟᱱᱟᱞᱮ ᱡᱚᱢ ᱠᱚ ᱥᱟᱹᱛ ᱵᱟᱲᱟ ᱠᱟᱛᱮ, ᱟᱨ ᱱᱤᱛᱚᱜ ᱞᱮ ᱪᱟᱞᱟᱜ ᱞᱟᱹᱜᱤᱫ ᱞᱮ ᱥᱴᱩᱰᱤᱭᱳ ᱨᱮ᱾ ᱚᱱᱛᱮ ᱟᱞᱮ ᱯᱤᱥᱤ ᱛᱟᱞᱮ ᱢᱤᱫᱴᱮᱱ ᱥᱠᱩᱴᱤ ᱨᱤᱧ ᱞᱟᱹᱭᱟ ᱢᱮᱱᱛᱮ, ᱢᱤᱫᱴᱮᱱ ᱴᱳᱴᱳ ᱨᱮ ᱢᱮᱱᱟᱜ ᱞᱮᱭᱟ, ᱟᱨ ᱛᱟᱭᱚᱢ ᱨᱮ ᱫᱟᱫᱩ ᱛᱟᱠᱚ ᱩᱱᱠᱩ ᱢᱤᱫᱴᱮᱱ ᱴᱳᱴᱳ ᱨᱮ ᱢᱮᱱᱟᱜ ᱠᱚᱣᱟ᱾ ᱟᱨ ᱱᱚᱜᱼᱚᱭ ᱱᱚᱣᱟ ᱫᱷᱟᱨᱮ ᱯᱤᱥᱤ, ᱱᱚᱣᱟ ᱫᱷᱟᱨᱮ ᱫᱚ ᱢᱮᱠᱟᱯ ᱪᱟᱹᱞᱩ ᱠᱟᱱᱟ, ᱟᱨ ᱱᱚᱣᱟ ᱫᱷᱟᱨᱮ ᱫᱚ ᱦᱮᱭᱟᱨ ᱥᱴᱟᱭᱤᱞ ᱵᱟᱜᱟᱣ ᱪᱟᱞᱟᱜ ᱠᱟᱱᱟ᱾ ᱛᱚ ᱡᱟᱠ ᱜᱮ, ᱪᱚᱞᱚ ᱪᱮᱫ ᱠᱚᱞᱮ ᱧᱮᱞ ᱤᱫᱤ ᱫᱟᱲᱮᱭᱟᱜ ᱠᱟᱱᱟᱞᱮ᱾ ᱥᱨᱤᱡᱚᱱᱤ ᱞᱮ ᱦᱮᱡ ᱠᱟᱱᱟᱞᱮ ᱟᱨ ᱫᱮᱠᱷᱤ ᱵᱷᱤᱛᱤᱨ ᱵᱚᱞᱚ ᱦᱩᱭᱩᱜᱼᱟ᱾ ᱴᱤᱠᱤᱴ ᱞᱮ ᱠᱟᱴᱟᱣ ᱠᱮᱫᱟ ᱟᱨ ᱤᱧᱟᱹᱜ ᱫᱚ 10 ᱴᱟᱠᱟ ᱠᱚ ᱦᱟᱛᱟᱣ ᱠᱮᱫᱟ ᱠᱚ, ᱟᱭᱰᱮᱱᱴᱤ ᱠᱟᱨᱰ ᱤᱧ ᱩᱫᱩᱜ ᱠᱮᱫ ᱦᱚᱛᱮᱡ ᱛᱮ᱾ ᱟᱯᱮ ᱦᱚᱸ ᱡᱩᱫᱤ ᱯᱮ ᱦᱤᱡᱩᱜ ᱯᱮ, ᱡᱩᱫᱤ ᱟᱭᱰᱮᱱᱴᱤ ᱠᱟᱨᱰ ᱟᱹᱜᱩ ᱠᱟᱛᱮ ᱯᱮ ᱦᱤᱡᱩᱜ ᱯᱮ, ᱡᱩᱫᱤ ᱥᱴᱩᱰᱮᱱᱴ ᱠᱟᱱᱟ ᱯᱮ, ᱛᱟᱦᱚᱞᱮ ᱟᱯᱮ ᱦᱚᱸ 10 ᱴᱟᱠᱟ ᱠᱚ ᱦᱟᱛᱟᱣ ᱛᱟᱯᱮᱭᱟ ᱠᱚ ᱟᱨ ᱮᱰᱟᱞᱴ ᱠᱚᱫᱚ 30 ᱴᱟᱠᱟ᱾ ᱛᱚ ᱡᱟᱠ ᱜᱮ, ᱱᱚᱜᱼᱚᱭ ᱵᱚᱞᱚᱱ ᱠᱟᱱᱟᱞᱮ᱾ ᱱᱚᱰᱮ ᱧᱮᱞ ᱛᱮᱱᱟᱜ ᱵᱚᱞᱛᱮ ᱫᱚ ᱱᱚᱰᱮ ᱚᱱᱩᱥᱴᱷᱟᱱ ᱠᱚ ᱦᱩᱭᱩᱜ ᱜᱮᱭᱟ, ᱚᱱᱟ ᱠᱚ, ᱟᱨ ᱦᱩᱭᱩᱜ ᱠᱟᱱᱟ ᱟᱵᱚ ᱱᱚᱣᱟ ᱫᱤᱥᱚᱢ ᱨᱮ ᱡᱟᱦᱟᱸ ᱛᱤᱱᱟᱹᱜ ᱨᱟᱡᱽᱡᱚ ᱢᱮᱱᱟᱜᱼᱟ ᱟᱨᱠᱤ, ᱚᱱᱟ ᱨᱟᱡᱽᱡᱚ ᱨᱮ ᱚᱠᱚᱭ ᱠᱚ ᱚᱠᱟ ᱞᱮᱠᱟ ᱡᱤᱱᱤᱥ ᱠᱚ ᱵᱮᱵᱚᱦᱟᱨ ᱠᱚ ᱦᱚᱲ ᱠᱚ, ᱚᱱᱟ ᱠᱚᱜᱮ ᱢᱮᱱᱟᱜᱼᱟ᱾ ᱡᱮᱢᱚᱱ ᱟᱵᱚ ᱯᱚᱥᱪᱤᱢ ᱵᱟᱝᱜᱟᱞ, ᱢᱟᱱᱮ ᱯᱚᱥᱪᱤᱢ ᱵᱚᱝᱜᱚ ᱨᱮᱫᱚ ᱪᱮᱫᱠᱟ ᱚᱲᱟᱜ ᱫᱩᱣᱟᱹᱨ ᱛᱟᱵᱚᱱ, ᱫᱤᱭᱮᱯᱚᱨ ᱪᱮᱫᱠᱟᱱᱟᱜ ᱞᱩᱜᱽᱲᱤᱡ ᱵᱚᱱ ᱵᱟᱸᱫᱮᱭᱟ, ᱚᱱᱟ ᱠᱚ ᱢᱮᱱᱟᱜᱼᱟ᱾ ᱟᱨ ᱮᱴᱟᱜ ᱟᱫᱟᱨᱥ, ᱪᱮᱫ ᱤᱧ ᱞᱟᱹᱭᱟ, ᱨᱟᱡᱽᱡᱚ ᱨᱮᱦᱚᱸ ᱢᱟᱱᱮ ᱚᱱᱠᱟᱱᱟᱜ ᱡᱤᱱᱤᱥ ᱜᱮ ᱢᱮᱱᱟᱜᱼᱟ᱾ ᱚᱠᱚᱭ ᱪᱮᱫᱠᱟᱱ ᱞᱚᱴᱟ ᱛᱟᱠᱚ, ᱚᱠᱚᱭ ᱪᱮᱫᱠᱟ ᱛᱷᱟᱹᱨᱤ ᱵᱟᱹᱴᱤ ᱛᱟᱠᱚ, ᱚᱠᱚᱭ ᱪᱮᱫᱠᱟ ᱪᱤᱨᱩᱱ ᱛᱟᱠᱚ, ᱢᱟᱱᱮ ᱟᱵᱚ ᱫᱳᱭᱱᱚᱱᱫᱤᱱ ᱵᱮᱵᱚᱦᱟᱨ ᱨᱮᱱᱟᱜ ᱡᱤᱱᱤᱥ ᱠᱚ ᱪᱮᱫᱠᱟ ᱟᱨᱠᱤ, ᱚᱱᱟ ᱠᱚᱜᱮ ᱢᱮᱱᱟᱜᱼᱟ᱾ ᱟᱨ ᱱᱚᱰᱮ ᱯᱨᱚᱪᱩᱨ ᱵᱟᱦᱟ ᱵᱟᱜᱟᱱ ᱢᱮᱱᱟᱜᱼᱟ᱾ ᱟᱨ ᱤᱧ ᱱᱚᱰᱮᱱᱟᱜ ᱢᱟᱱᱮ ᱯᱚᱨᱤᱵᱮᱥᱴᱟ ᱟᱹᱰᱤ ᱪᱮᱦᱨᱟ, ᱟᱹᱰᱤ ᱢᱟᱱᱮ ᱢᱚᱡᱽ ᱜᱮᱭᱟ ᱟᱨᱠᱤ᱾ ᱛᱚ ᱚᱱᱟ ᱠᱚᱜᱮ ᱱᱚᱰᱮ ᱧᱮᱞ ᱛᱮᱱᱟᱜ ᱫᱚ᱾ ᱱᱚᱰᱮ ᱢᱟᱢᱤ ᱜᱚᱲᱚᱢ ᱛᱟᱠᱚ ᱩᱱᱠᱩ ᱫᱚ ᱡᱚᱛᱚ ᱠᱚ ᱞᱟᱦᱟ ᱟᱠᱟᱱᱟ, ᱯᱤᱥᱤ ᱛᱟᱠᱚ, ᱤᱧ ᱟᱨ ᱫᱟᱫᱩ ᱫᱚ ᱛᱟᱭᱚᱢ ᱥᱮᱫ ᱨᱮᱞᱤᱧ ᱢᱮᱱᱟᱜ ᱞᱤᱧᱟ᱾ ᱟᱨ ᱪᱮᱫ ᱤᱧ ᱞᱟᱹᱭᱟ, ᱢᱟᱱᱮ ᱟᱹᱰᱤ ᱪᱮᱦᱨᱟ ᱟᱹᱭᱠᱟᱹᱜ ᱠᱟᱱᱟ᱾ ᱤᱧ ᱨᱮᱱ ᱫᱚ ᱯᱷᱮᱢᱮᱞᱤ ᱫᱚ ᱱᱤᱭᱟᱹ ᱞᱟᱦᱟ ᱫᱚ ᱵᱟᱠᱚ ᱦᱮᱡ ᱵᱟᱲᱟ ᱟᱠᱟᱱᱟ ᱠᱚ, ᱫᱤᱫᱤ ᱦᱮᱡ ᱵᱟᱲᱟ ᱟᱠᱟᱱ ᱨᱮᱦᱚᱸ ᱩᱱᱤ ᱫᱚ ᱫᱟᱬᱟᱱ ᱫᱚ ᱵᱟᱭ ᱩᱰᱩᱠ ᱵᱟᱲᱟ ᱟᱠᱟᱱ ᱜᱮᱭᱟ᱾ ᱟᱨ ᱛᱮᱦᱮᱧ ᱠᱚ ᱦᱮᱡ ᱟᱠᱟᱱᱟ ᱠᱚ ᱱᱩᱠᱩ, ᱫᱚᱢᱮ ᱜᱷᱟᱹᱲᱤᱡ ᱫᱚ ᱱᱚᱰᱮ ᱫᱚ ᱵᱟᱞᱮ ᱛᱟᱦᱮᱱᱟ᱾ ᱱᱚᱰᱮ ᱠᱷᱚᱱᱟᱜ ᱟᱨᱚ ᱦᱟᱸᱜ ᱩᱢᱚᱨᱠᱩᱴᱤ ᱞᱮ ᱪᱟᱞᱟᱜᱼᱟ, ᱛᱟᱨᱯᱚᱨᱮ ᱦᱟᱱᱛᱮ ᱵᱩᱫᱽᱫᱷᱚ ᱢᱩᱨᱛᱤ ᱧᱮᱧᱮᱞ ᱞᱮ ᱪᱟᱞᱟᱜ ᱟᱞᱮ᱾ ᱚᱱᱟ ᱫᱚ ᱦᱩᱭᱩᱜ ᱠᱟᱱᱟ ᱱᱤᱠᱳᱵᱚᱨ ᱨᱮᱱᱟᱜ ᱚᱲᱟᱜ᱾ ᱤᱧ ᱫᱚ ᱵᱟᱹᱧ ᱵᱟᱲᱟᱭᱟ, ᱠᱤᱱᱛᱩ ᱱᱚᱰᱮ ᱡᱚᱠᱷᱚᱱ ᱱᱚᱝᱠᱟ ᱵᱮᱱᱟᱣ ᱢᱮᱱᱟᱜᱼᱟ, ᱛᱚ ᱱᱤᱥᱪᱚᱭ ᱱᱤᱠᱳᱵᱚᱨ ᱚᱱᱛᱮᱱᱟᱜ ᱚᱲᱟᱜ ᱫᱚ ᱚᱱᱠᱟ ᱜᱮᱭᱟ ᱢᱮᱱᱛᱮ᱾ ᱛᱟᱨᱯᱚᱨᱮ ᱚᱸᱰᱮ ᱵᱟᱨᱭᱟ ᱟᱭᱳ ᱦᱚᱲ ᱦᱩᱲᱩ ᱠᱤᱱ ᱞᱟᱹᱦᱩᱫ ᱫᱟ ᱡᱟᱹᱱᱤᱡ ᱠᱷᱟᱱ ᱫᱚ ᱰᱷᱤᱝᱠᱤ ᱛᱮ, ᱟᱨ ᱩᱱᱠᱩ ᱫᱚ ᱴᱩᱥᱩ, ᱟᱨ ᱱᱚᱰᱮ ᱫᱚ ᱥᱟᱹᱲᱤ ᱠᱤᱱ ᱵᱮᱱᱟᱣ ᱫᱟᱠᱤᱱ᱾ ᱫᱟᱫᱩ ᱛᱟᱠᱚ ᱡᱚᱛᱚ ᱠᱚ ᱞᱟᱦᱟ ᱪᱟᱵᱟ ᱟᱠᱟᱱᱟ ᱟᱨ ᱤᱧ ᱫᱚ ᱛᱟᱭᱚᱢ ᱛᱮᱫᱚᱧ ᱯᱟᱸᱡᱟ ᱵᱟᱲᱟᱭᱮᱫ ᱠᱚᱣᱟ᱾ ᱮᱠᱪᱩᱭᱮᱞᱤ ᱱᱚᱰᱮ ᱫᱚ ᱚᱱᱠᱟ ᱫᱚ ᱧᱮᱞ ᱵᱚᱞᱛᱮ ᱫᱚ ᱱᱚᱰᱮ ᱫᱚ ᱢᱤᱭᱩᱡᱤᱭᱟᱢ ᱞᱮᱠᱟ ᱛᱚ, ᱱᱚᱣᱟ ᱫᱤᱥᱚᱢ ᱨᱮ ᱚᱠᱟ ᱠᱚᱨᱮ ᱪᱮᱫᱠᱟ ᱡᱟᱭᱜᱟ ᱠᱚᱨᱮ ᱪᱮᱫᱠᱟ ᱪᱮᱫ ᱠᱚ ᱢᱮᱱᱟᱜᱼᱟ, ᱚᱱᱟ ᱠᱚᱜᱮ ᱠᱟᱱᱟ ᱛᱚ, ᱚᱱᱟ ᱠᱚᱜᱮ ᱠᱚ ᱫᱚᱦᱚ ᱡᱟᱣᱨᱟ ᱠᱟᱫᱟ, ᱢᱟᱱᱮ ᱢᱤᱭᱩᱡᱤᱭᱟᱢ ᱞᱮᱠᱟᱜᱮ ᱟᱨᱠᱤ᱾ ᱛᱚ ᱱᱩᱠᱩ ᱫᱚ ᱢᱟᱦᱞᱤ ᱠᱟᱱᱟ ᱠᱚ᱾ ᱟᱨ ᱪᱮᱫ ᱤᱧ ᱞᱟᱹᱭᱟ, ᱯᱤᱥᱤ ᱛᱟᱠᱚ ᱦᱚᱸ ᱢᱤᱫ ᱪᱷᱚᱴ ᱠᱚ ᱮᱱᱮᱡ ᱮᱫᱟ, ᱠᱟᱨᱚᱱ ᱨᱟᱹᱥᱠᱟᱹ ᱞᱟᱹᱜᱤᱫ ᱜᱮᱥᱮ ᱠᱚ ᱦᱮᱡ ᱠᱟᱱᱟ ᱠᱚ᱾ ᱛᱚ ᱚᱱᱟ ᱦᱚᱛᱮᱡ ᱛᱮ ᱤᱧ ᱦᱚᱸᱠᱚ ᱢᱤᱛᱟᱹᱧ ᱠᱟᱱ ᱛᱟᱦᱮᱱᱟ, ᱛᱚ ᱤᱧ ᱫᱚ ᱵᱟᱹᱧ ᱮᱱᱮᱡ ᱞᱮᱫᱟ᱾ ᱛᱚ ᱡᱟᱠ ᱜᱮ᱾ ᱦᱮᱸ, ᱤᱧ ᱢᱚᱱᱮ ᱞᱤᱫᱟᱹᱧ ᱯᱨᱮᱝᱠ ᱛᱟᱨᱯᱚᱨᱮ ᱤᱧ ᱤᱭᱩᱴᱤᱭᱩᱵ ᱨᱤᱧ ᱟᱲᱟᱜ ᱜᱮᱭᱟ ᱤᱧᱟᱹᱜ ᱪᱮᱱᱮᱞ ᱨᱮ᱾ ᱟᱢ ᱮᱢ ᱠᱚᱨᱮ ᱛᱚ, ᱯᱤᱥᱤ ᱛᱟᱠᱚ ᱠᱚ ᱮᱱᱮᱡ ᱠᱮᱫᱟ ᱠᱚ, ᱯᱤᱥᱤ᱾ ᱟᱥᱚ, ᱞᱟᱹᱭ ᱯᱮ, ᱪᱮᱫ ᱞᱮᱠᱟ ᱯᱮ ᱟᱹᱭᱠᱟᱹᱣ ᱠᱮᱫᱟ? ᱠᱮᱢᱚᱱ ᱞᱟᱜᱽᱞᱳ? ᱤᱧ ᱫᱚ ᱵᱟᱹᱧ ᱜᱟᱱ ᱠᱮᱫᱟ᱾ ᱫᱚᱢᱮ ᱡᱩᱛ ᱞᱮ ᱫᱚᱢᱮ ᱵᱷᱟᱜᱮ ᱞᱮ ᱮᱱᱮᱡ ᱠᱮᱫᱟ᱾ ᱵᱷᱟᱜᱮ ᱞᱮ ᱮᱱᱮᱡ ᱠᱟᱫᱟ᱾ ᱳᱭ ᱟᱨᱠᱤ, ᱫᱚᱢᱮ ᱞᱮ ᱮᱱᱮᱡ ᱠᱟᱫᱟ᱾ ᱫᱚᱢᱮ ᱞᱮ ᱮᱱᱮᱡ ᱠᱮᱫᱟ, ᱟᱹᱰᱤ ᱢᱚᱡᱽ ᱟᱹᱭᱠᱟᱹᱜ ᱠᱟᱱᱟ᱾ ᱤᱧ ᱢᱟ ᱠᱩᱞᱤ ᱢᱮ ᱪᱮᱫᱠᱟ ᱧᱮᱞ ᱫᱟᱭ? ᱢᱟ ᱵᱟᱵᱟ ᱠᱩᱞᱤ ᱠᱤᱱ ᱢᱮ ᱪᱮᱫᱠᱟ ᱧᱮᱞ ᱫᱟᱭ? ᱪᱮᱫᱠᱟ ᱵᱤᱱ ᱧᱮᱞ ᱫᱟ, ᱞᱟᱹᱭ ᱵᱤᱱ? ᱦᱮᱸ? ᱪᱮᱫᱠᱟ ᱵᱤᱱ ᱟᱹᱭᱠᱟᱹᱣ ᱫᱟ? ᱟᱹᱰᱤ ᱪᱮᱦᱨᱟ᱾ ᱚᱠᱚᱭ ᱦᱟᱲᱟᱢᱮ ᱞᱤᱸᱵᱩ ᱠᱟᱜ ᱢᱮᱭᱟ ᱥᱮ ᱪᱮᱫ ᱟᱢ ᱫᱚ? ᱛᱚ ᱡᱟᱠ ᱜᱮ, ᱱᱩᱠᱤᱱ ᱦᱚᱸ ᱢᱟᱢᱤ ᱜᱚᱲᱚᱢ ᱢᱟᱢᱟ ᱜᱚᱲᱚᱢ ᱠᱟᱱ ᱜᱮᱭᱟ ᱠᱤᱱ, ᱢᱟᱱᱮ ᱱᱩᱠᱤᱱ ᱫᱚ ᱦᱩᱭᱩᱜ ᱠᱟᱱᱟ ᱠᱤᱱ ᱥᱩᱯᱩ ᱯᱤᱥᱤ ᱨᱮᱱ, ᱦᱮᱸ, ᱭᱩ ᱵᱟᱵᱟ᱾ ᱮᱰᱤᱴ ᱦᱚᱵᱮ ᱳᱴᱟ, ᱮᱰᱤᱴ, ᱳᱴᱟ ᱮᱰᱤᱴ᱾ ᱟᱪᱪᱷᱟ, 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 ᱚᱱᱟ ᱠᱟᱱ ᱜᱮᱭᱟ᱾ ᱥᱩᱯᱚᱨᱱᱟ ᱯᱤᱥᱤ ᱦᱚᱞᱚ? ᱴᱷᱤᱠ ᱟᱪᱷᱮ᱾ ᱟᱨ ᱱᱚᱣᱟ ᱫᱷᱟᱨᱮ ᱫᱚ ᱩᱱᱤ ᱱᱩᱭᱴᱟᱜ ᱫᱟᱫᱩ ᱫᱚ ᱦᱩᱭᱩᱜ ᱠᱟᱱᱟᱭ, ᱢᱟᱱᱮ ᱱᱩᱭ ᱢᱟᱢᱟ ᱜᱚᱲᱚᱢ ᱫᱚ ᱦᱩᱭᱩᱜ ᱠᱟᱱᱟᱭ ᱛᱚᱱᱩᱥᱨᱤ ᱯᱤᱥᱤ ᱟᱡ ᱵᱟᱵᱟ᱾ ᱢᱟᱱᱮ ᱛᱚᱱᱩ ᱯᱤᱥᱤ ᱫᱚ ᱵᱟᱢ ᱞᱟᱹᱭ ᱞᱮᱫᱟ᱾ ᱟᱪᱪᱷᱟ, ᱛᱚᱱᱩ ᱯᱤᱥᱤ᱾ ᱥᱚᱨᱴ᱾ ᱛᱚ ᱡᱟᱜᱮ ᱱᱤᱛᱚᱜ ᱫᱚ ᱱᱚᱰᱮ ᱠᱷᱚᱱ ᱚᱰᱚᱠ ᱠᱟᱛᱮ ᱦᱟᱸᱜ ᱫᱮᱠᱷᱤ ᱚᱠᱟ ᱥᱮᱫ, ᱥᱚᱱᱟᱡᱷᱩᱨᱤ ᱥᱮᱫ ᱪᱟᱞᱟᱜ ᱞᱟᱹᱭ ᱦᱩᱭᱩᱜ ᱠᱟᱱᱟ᱾ ᱛᱚ ᱚᱠᱟ ᱥᱮᱫ ᱪᱟᱞᱟᱜ ᱦᱩᱭᱩᱜ ᱠᱟᱱᱟ ᱠᱤ ᱡᱟᱱᱮ᱾ ᱚᱢᱚᱨ ᱠᱩᱴᱤᱨ ᱥᱳᱨᱩᱢ, ᱱᱚᱰᱮ ᱫᱚ ᱢᱟᱱᱮ ᱚᱱᱟ ᱦᱟᱛᱮᱨ ᱠᱟᱡᱽ ᱠᱚ ᱵᱮᱱᱟᱣ ᱜᱮᱭᱟ, ᱦᱟᱛᱮᱨ ᱠᱟᱡᱽ ᱡᱟᱦᱟᱸ, ᱚᱱᱟ ᱠᱚᱠᱚ ᱡᱩᱛ ᱜᱮᱭᱟ ᱠᱚ᱾ ᱚᱱᱟ ᱫᱷᱟᱨᱮ ᱫᱚ ᱯᱤᱥᱤ ᱛᱟᱹᱠᱤᱱ ᱪᱷᱚᱵᱤ ᱠᱤᱱ ᱛᱩᱞᱟᱹᱜ ᱠᱟᱱᱟ ᱠᱤᱱ᱾ ᱟᱨ ᱱᱚᱜᱼᱚᱭ ᱱᱚᱛᱮᱱᱟᱜ ᱫᱚ, ᱱᱚᱰᱮ ᱜᱮ ᱫᱤᱫᱤ ᱠᱟᱹᱢᱤ ᱛᱟᱦᱮᱸᱜᱼᱟ, ᱱᱚᱣᱟ ᱤᱭᱟᱹ ᱨᱮᱜᱮ, ᱢᱟᱱᱮ ᱪᱮᱫ ᱤᱧ ᱞᱟᱹᱭᱟ, ᱱᱚᱣᱟ ᱥᱳᱥᱟᱭᱴᱤ ᱨᱮᱜᱮ ᱫᱤᱫᱤ ᱠᱟᱹᱢᱤ ᱛᱟᱦᱮᱸᱜ᱾ ᱱᱚᱣᱟ ᱫᱚ ᱦᱩᱭᱩᱜ ᱠᱟᱱᱟ ᱪᱮᱫ ᱥᱳᱥᱟᱭᱴᱤ ᱨᱮᱱᱟᱜ ᱧᱩᱛᱩᱢ ᱵᱟᱹᱧ ᱫᱤᱥᱟᱹᱭᱮᱫᱟ, ᱡᱟᱠ ᱜᱮ ᱠᱟᱹᱢᱤ ᱛᱟᱦᱮᱸᱜ᱾ ᱱᱤᱛᱚᱜ ᱫᱚ ᱚᱱᱟ, ᱢᱟᱱᱮ ᱮᱴᱟᱜ ᱨᱮ ᱩᱪᱟᱹᱲ ᱠᱟᱱᱟᱭ᱾ ᱱᱚᱜᱼᱚᱭ ᱛᱚᱨᱟ ᱛᱤᱱᱟᱹᱜ ᱨᱚᱠᱚᱢ ᱡᱤᱱᱤᱥ ᱢᱮᱱᱟᱜᱼᱟ, ᱠᱟᱹᱴᱤᱡ ᱜᱤᱫᱽᱨᱟᱹ, ᱵᱚᱲᱚ ᱦᱚᱲᱟᱜ, ᱡᱚᱛᱚ ᱦᱚᱲᱟᱜ ᱱᱚᱰᱮ ᱡᱤᱱᱤᱥ ᱠᱚ ᱢᱮᱱᱟᱜᱼᱟ᱾ ᱤᱧ ᱵᱟᱠᱚ ᱦᱟᱛᱟᱣᱤᱧ ᱠᱟᱱᱟ, ᱤᱧ ᱢᱟ ᱤᱧ ᱵᱟᱭ ᱦᱟᱛᱟᱣᱤᱧ ᱠᱟᱱᱟ᱾ ᱡᱳᱨᱮ ᱢᱮ, ᱨᱟᱜᱽ ᱢᱮ ᱱᱚᱰᱮ᱾ ᱵᱮᱨᱳᱡᱽᱜᱟᱨ᱾ ᱮᱭ ᱠᱚ, ᱱᱚᱣᱟ ᱫᱚ 34 ᱯᱷᱩᱴ ᱢᱮᱱᱟᱜᱼᱟ, ᱱᱩᱭᱴᱟᱜ ᱵᱩᱫᱽᱫᱷᱚ ᱢᱩᱨᱛᱤ ᱫᱚ ᱢᱮᱱᱟᱭᱟ᱾ ᱛᱚ ᱵᱟᱝ ᱦᱮᱡ ᱵᱟᱲᱟ ᱦᱩᱭ ᱠᱟᱱ ᱛᱟᱦᱮᱸ ᱱᱚᱛᱮ ᱫᱚ᱾ ᱠᱚ ᱫᱟᱫᱩᱣᱟᱜ ᱫᱟᱭᱟ ᱛᱤᱧ ᱦᱮᱡ ᱮᱱᱟ᱾ ᱩᱱᱟᱹᱜ ᱥᱟᱺᱜᱤᱧ ᱵᱟᱹᱧ ᱦᱮᱡ ᱠᱟᱱ ᱛᱟᱦᱮᱸ ᱥᱚᱛᱛᱤ ᱥᱚᱛᱛᱤ ᱜᱮ᱾ ᱚᱱᱮ ᱦᱟᱱᱮ ᱦᱟᱸᱰᱮ ᱢᱤᱫᱴᱟᱝ ᱵᱟᱵᱚᱱ ᱧᱮᱞ ᱠᱮᱫᱟ ᱫᱟᱫᱩ, ᱚᱱᱮ ᱤᱭᱟᱹ ᱪᱮᱫ ᱠᱚ ᱞᱟᱹᱭᱟ, ᱥᱚᱧᱪᱤᱛᱟ ᱨᱤᱥᱚᱨᱴ ᱵᱚᱞᱮ, ᱥᱚᱧᱪᱤᱛᱟ ᱜᱮᱥᱮ? ᱚᱸᱰᱮ ᱫᱤᱫᱤ ᱛᱟᱠᱚ ᱠᱚ ᱦᱮᱡ ᱞᱮᱱᱟ ᱠᱚ᱾ ᱯᱨᱚᱠᱨᱤᱛᱤ ᱵᱟᱵᱚᱱ ᱧᱟᱢᱮᱱᱟ? ᱥᱚᱱᱟᱡᱷᱩᱨᱤ ᱞᱮ ᱦᱮᱡ ᱠᱟᱱᱟᱞᱮ, ᱟᱫᱚ ᱫᱚᱢᱮ ᱫᱟᱢ ᱠᱚ ᱞᱟᱹᱭᱫᱟ, ᱚᱱᱟᱛᱮ ᱵᱟᱝ ᱦᱟᱛᱟᱣ ᱥᱟᱱᱟᱭᱮᱫ ᱞᱮᱭᱟ᱾ ᱟᱨ ᱡᱚᱛᱚ ᱢᱤᱫ ᱴᱷᱮᱱ ᱢᱟᱱᱮ ᱦᱟᱱᱛᱮ ᱱᱟᱛᱮᱜ ᱠᱟᱱᱟᱞᱮ, ᱟᱫᱚ ᱪᱮᱫ ᱠᱚ ᱞᱟᱹᱭᱟ, ᱡᱚᱛᱚ ᱦᱚᱲ ᱢᱚᱱ ᱠᱩᱥᱤ ᱫᱚ ᱵᱟᱞᱮ ᱵᱟᱡᱟᱨ ᱫᱟᱲᱮᱭᱟᱜ ᱠᱟᱱᱟ᱾ ᱪᱮᱫ ᱮᱢ ᱞᱟᱹᱭᱟ, ᱫᱟᱭᱟ ᱜᱮ᱾ ᱫᱟᱫᱩ ᱠᱟᱹᱴᱤᱡ ᱦᱤᱱᱟᱹ ᱱᱤᱭᱟᱹ ᱦᱟᱛᱟᱣ ᱥᱟᱱᱟᱭᱮ ᱠᱟᱱᱟ ᱟᱨ ᱵᱟᱠᱚ ᱦᱟᱛᱟᱣᱟᱭ ᱠᱟᱱᱟ ᱠᱚ᱾ ᱵᱩᱲᱦᱤ ᱠᱷᱟᱹᱞᱤ ᱵᱟᱨᱚᱱᱮ ᱠᱟᱱᱟ, ᱞᱟᱹᱭᱫᱟ, "ᱱᱚᱰᱮ ᱫᱚ ᱟᱞᱚ ᱥᱮᱢ ᱦᱟᱛᱟᱣᱟ, ᱱᱚᱰᱮ ᱫᱚ ᱟᱞᱚ ᱥᱮᱢ ᱦᱟᱛᱟᱣᱟ", ᱠᱷᱟᱹᱞᱤ ᱚᱱᱠᱟᱭ ᱠᱟᱱᱟᱭ᱾ ᱨᱟᱜ ᱨᱟᱜ ᱜᱮ ᱟᱹᱭᱠᱟᱹᱣ᱾ ᱦᱮᱸ, ᱨᱟᱜ ᱨᱟᱜ ᱜᱮ ᱟᱹᱭᱠᱟᱹᱣ᱾ ᱛᱚ ᱡᱟᱠ ᱜᱮ, ᱟᱫᱚ ᱫᱮᱠᱷᱤ ᱚᱠᱟ ᱥᱮᱫ ᱞᱮ ᱪᱤᱠᱟᱹ ᱵᱟᱲᱟᱭ ᱠᱟᱱᱟᱞᱮ᱾ ᱵᱷᱤᱱᱟᱹ ᱞᱟᱹᱜᱤᱫ ᱞᱮ ᱢᱚᱱᱮ ᱠᱟᱫᱟ ᱛᱚ, ᱟᱫᱚ ᱦᱟᱯᱮ ᱦᱟᱸᱜ ᱪᱤᱠᱟᱹᱜ ᱠᱟᱱᱟ᱾ ᱛᱚ ᱪᱚᱞᱚ, ᱧᱮᱞ ᱞᱮᱜᱮ ᱞᱮ ᱪᱮᱫ ᱞᱮᱠᱟ ᱫᱟᱢ ᱱᱚᱰᱮᱱᱟᱜ ᱡᱤᱱᱤᱥ ᱠᱚ᱾ ᱚᱱᱟᱴᱟᱜ ᱫᱚ, ᱚᱱᱟ ᱫᱚ ᱟᱹᱰᱤ ᱠᱟᱞᱟᱨᱤᱝ ᱜᱮ ᱧᱮᱞᱚᱜ ᱠᱟᱱᱟ ᱥᱮ? ᱱᱚᱣᱟᱴᱟᱜ, ᱚᱱᱟ ᱫᱚ 150 ᱟᱨ ᱱᱚᱣᱟ ᱫᱚ 180 ᱴᱟᱠᱟ᱾ ᱵᱟᱝ, ᱦᱟᱱᱟᱴᱟᱜ ᱦᱚᱸ ᱵᱮᱥ ᱜᱮᱭᱟ᱾ ᱟᱨ ᱛᱤᱱᱟᱹᱜ ᱦᱚᱲ ᱠᱚ ᱱᱚᱰᱮ ᱚᱱᱟ ᱢᱤᱫᱴᱟᱝ ᱵᱮᱜᱽ ᱦᱟᱛᱟᱣ ᱞᱟᱹᱜᱤᱫ ᱛᱤᱱᱟᱹᱜ ᱦᱚᱲᱟᱜ ᱰᱤᱥᱤᱥᱮᱱ ᱪᱟᱞᱟᱜ ᱠᱟᱱᱟ᱾ ᱮᱴᱟᱜ ᱟᱨ কত ওটা? 150। একটু ডিসকাউন্ট দাও। আর ডিসকাউন্ট করা হয় না, এগুলো হাতটা কাজ করতে 100 টাকা লেগেছে। 100 করে দাও। হ্যাঁ? 100 করে দাও। 100? ও, তাহলে তো হয় না। চেনটাকে দেখো, তারপর দাম হবে। ভিতরে একটা চেন আছে। জিজ্ঞেস করবো? দাদা, এই শাড়িগুলো কত? 800 টাকা করে আছে, কাঁথা স্টিচের উপরে। 800। প্রচুর কালার আছে এর মধ্যে। কালার দেখাবো? চয়েস করুন, কালার চয়েস করুন। ওটা না? ᱟᱹᱰᱤ ᱫᱤᱱ ᱨᱮᱱᱟᱜ ᱡᱤᱱᱤᱥ ᱠᱚᱠᱚ ᱤᱭᱟᱹᱭᱟ ᱥᱮ᱾ ᱛᱤᱥ ᱠᱷᱚᱱᱟᱜ ᱩᱱᱟᱹᱜ ᱪᱟ ᱧᱩ ᱦᱮᱣᱟᱭᱮᱱᱟ ᱯᱮᱥᱮ? জিজ্ঞেস করো তোমার দিদিকে। ᱦᱮᱸ ᱛᱚ, ᱪᱤᱠᱟᱹᱭᱮᱱᱟ? ᱱᱚᱛᱮ ᱯᱮᱭᱟ ᱪᱟ ᱛᱚ᱾ ᱱᱚᱰᱮ ᱪᱟ ᱧᱩ ᱦᱩᱭᱩᱜ ᱠᱟᱱᱟ, ᱦᱟᱯᱮ᱾ ᱫᱟᱠᱟ ᱞᱮ ᱡᱚᱢ ᱟᱹᱜᱩ ᱠᱟᱫᱟ, ᱟᱨᱚ ᱯᱷᱮᱨ ᱪᱟ᱾ চাটা ঠিক আছে, চা পেটে ঢোকে। আরে, শোন না। কি, কোনটা খাবে? ᱤᱧ ᱢᱤᱫᱴᱟᱝ ᱠᱟᱱᱛᱷᱟ ᱥᱟᱹᱲᱤᱧ ᱦᱟᱛᱟᱣᱟ ᱥᱮ, ᱤᱭᱟᱹ᱾ ᱩᱱᱠᱩ ᱫᱚ ᱡᱟᱹᱱᱤᱡ ᱵᱩᱡᱽ ᱠᱟᱫᱟ ᱠᱚ ᱪᱮᱫ ᱞᱮᱠᱟ ᱪᱟ ᱠᱚ ᱧᱩᱭᱟ, ᱵᱟᱝ? ᱦᱮᱸ᱾ এটা, এটা। এটা। হবে, হবে। কত এগুলো? কত করে? ও, হ্যাঁ, হ্যাঁ, 150, 150। ᱟᱨ ᱦᱮᱸ ᱛᱚ ᱢᱟ, ᱟᱢ ᱦᱚᱸ ᱧᱮᱞ ᱢᱮ᱾ হ্যাঁ, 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 হ্যাঁ। হ্যাঁ, হ্যাঁ। দাও আমাকে। দাদা, আমরা এটা 44, 42। আমার থেকে এক সাইজ বড় নিচ্ছি। হ্যাঁ। না। 450 বলছিলাম দাদা। এত জিনিস নিচ্ছি তো একটু তো কম করা যেতেই পারে না? ওইগুলি বড় সাইজ ছিল। নিয়ে যাচ্ছি। এই, আর না। আমরা তো এখানেই থাকি, তাহলে এখানেই আসবো, চিনে রাখছি। কোথায় বাড়ি, কোথায়? এই বিশ্বভারতী, এটাই বাড়ি। আপনাদের? আমাদের এইদিকে। কলকাতা, কলকাতা, কলকাতা। কলকাতা। দাও, ওই দেখো, ওগুলো দাও। দেবে না? হ্যাঁ, কেন দেবো না? দেওয়ার জন্য। কত হলো টোটাল? কত বলেছিলাম? 820। 800। ওটা 800 করে দাও, আর এগুলো কত হচ্ছে? 800 আর বেশ 800 দিলাম, 800, 270। তারপর না, 250। ও। 250, বেশ, তাই, তাতে খুশি আমরা, খুশি আমি। আর এটা হচ্ছে কত? তিনটে, তিনটে আছে। 450 আর 1000 টাকা। 450 আর এদিকে আপনার 1500 টাকা। একদম পুরোপুরি 1500 টাকা হলো। হ্যাঁ? 800 টাকা। 800 আর 250 কত হয়? 250। 50। হ্যাঁ, আর 50টা বাদে দিন, 1000 টাকা। না, না। না, না, ঠিক আছে, এটা দাও। 1050 আর এদিকে 450। বাবা রে। এরকম দামে কখনো দিইনি। শপিং। হ্যাঁ, আমাদের শপিং। সত্যি, এরকম দামে দিইনি। ᱢᱟ ᱥᱚᱯᱤᱝ᱾ ᱢᱟᱱᱮ ᱯᱩᱨᱟᱹ ᱟᱭᱳ ᱵᱟᱵᱟ ᱯᱩᱨᱟᱹ ᱨᱟᱠᱟᱵ ᱤᱫᱤᱭᱮᱫᱟᱭ ᱡᱚᱛᱚ ᱫᱚᱠᱟᱱ᱾ ᱚᱱᱟ ᱠᱚ ᱥᱟᱹᱲᱤ, ᱚᱱᱟ ᱥᱟᱹᱲᱤ ᱨᱮ, ᱚᱱᱟ ᱥᱟᱹᱲᱤ ᱫᱚ 7000 ᱴᱟᱠᱟ ᱫᱟᱢ᱾ ᱤᱧ ᱫᱟᱫᱩ, ᱥᱚᱨᱤ, ᱵᱩᱲᱦᱤ ᱥᱟᱵ ᱠᱟᱫᱟ, ᱟᱫᱚ ᱟᱹᱰᱤ ᱥᱚᱠ ᱠᱟᱛᱮ ᱥᱟᱵ ᱠᱟᱫᱟ ᱵᱮᱪᱟᱨᱟ᱾ ᱟᱨ ᱦᱟᱱᱮ ᱧᱮᱞ ᱯᱮ, ᱚᱱᱟ ᱡᱟᱦᱟᱸ ᱠᱚ ᱟᱴᱮᱫ ᱠᱟᱫᱟ, ᱚᱱᱟ ᱠᱚᱫᱚ ᱡᱚᱛᱚ, ᱚᱱᱟ ᱫᱚ 5000 5000 ᱠᱟᱱᱟ, ᱦᱟᱱᱟ ᱡᱟᱦᱟᱸ ᱠᱚ ᱟᱴᱮᱫ ᱠᱟᱫᱟ᱾ ᱚᱱᱟ ᱫᱚ ᱡᱟᱹᱱᱤᱡ ᱠᱷᱟᱱ ᱫᱚ, ᱦᱮᱸ, ᱚᱱᱟ 5000 ᱨᱮᱱᱟᱜ ᱜᱮᱠᱚ ᱥᱟᱵ ᱠᱟᱫᱟ ᱚᱱᱟ᱾ ᱡᱟᱠ ᱜᱮ᱾ ᱪᱚᱨᱚᱠ ᱜᱮᱭᱟ, ᱪᱚᱨᱚᱠ, ᱪᱚᱨᱚᱠ ᱫᱚ ᱢᱚᱡᱽ ᱜᱮ, ᱯᱨᱤᱱᱴ ᱠᱚ ᱵᱷᱟᱜᱮ ᱜᱮᱭᱟ, ᱫᱟᱢ ᱯᱚᱠᱠᱷᱮ ᱫᱚ᱾ ᱠᱷᱚᱱᱟᱜ, ᱢᱟᱱᱮ, ᱟᱹᱰᱤ ᱠᱷᱚᱱᱟᱜ ᱵᱟᱝ, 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 ᱵᱟᱝ ᱛᱮ ᱦᱚᱸᱜᱼᱚᱭ ᱱᱤᱛᱚᱜ ᱢᱤᱫᱴᱟᱝ ᱦᱟᱲᱟᱢᱮ ᱵᱟᱪᱷᱟᱣ ᱠᱟᱫᱟ ᱟᱡ ᱞᱟᱹᱜᱤᱫ, ᱵᱮᱪᱟᱨᱟ ᱵᱩᱲᱦᱤ ᱛᱟᱹᱠᱤᱱ ᱟᱹᱠᱤᱱ ᱜᱮ ᱫᱚᱢᱮ ᱠᱤᱱ ᱦᱟᱛᱟᱣ ᱡᱚᱝᱟᱜ ᱠᱟᱱᱟ ᱠᱤᱱ, ᱦᱟᱯᱮ ᱞᱟᱦᱟᱣ ᱠᱟᱱᱟ ᱠᱤᱱ ᱛᱚ ᱵᱟᱹᱧ ᱩᱫᱩᱜ ᱫᱟᱲᱮᱭᱟᱯᱮ ᱠᱟᱱᱟ ᱪᱮᱫ ᱠᱟᱱᱟ ᱵᱟᱪᱷᱟᱣ ᱫᱟ᱾ ᱛᱚᱨᱟ᱾ ᱦᱟᱲᱟᱢ ᱵᱟᱪᱷᱟᱣ ᱢᱮ ᱥᱮ᱾ ᱦᱮᱸ ᱱᱟ, ᱵᱟᱪᱷᱟᱣ ᱜᱮ᱾ ᱚᱱᱮ ᱛᱚ, ᱚᱱᱮ ᱥᱟᱵ ᱟᱠᱟᱫᱟᱭ ᱛᱚ ᱢᱤᱫᱴᱟᱝ᱾ ᱤᱧᱟᱹᱜ ᱦᱚᱸ ᱱᱚᱝᱠᱟᱱᱟᱜ ᱢᱤᱫᱴᱟᱝ ᱡᱟᱢᱟ ᱢᱮᱱᱟᱜ ᱛᱤᱧᱟᱹ, ᱵᱟᱲᱟᱭᱟᱢ? ᱛᱟᱦᱞᱮ ᱢᱮᱪᱤᱝ ᱢᱮᱪᱤᱝ ᱵᱮᱱ ᱦᱚᱨᱚᱜ ᱠᱟᱜᱼᱟ ᱵᱮᱱ᱾ ᱪᱟᱞᱟᱜ ᱟᱵᱮᱱ ᱟᱨ ᱡᱟᱦᱟᱸ ᱥᱮᱫ ᱡᱚᱠᱷᱚᱱ᱾ ᱦᱮᱸ, ᱦᱚᱸ ᱡᱟᱦᱟᱸᱭ ᱩᱫᱩᱜ ᱠᱟᱫᱟ, ᱱᱚᱣᱟ ᱦᱚᱸ ᱟᱹᱰᱤ ᱪᱮᱦᱨᱟ ᱧᱮᱞᱚᱜ ᱠᱟᱱᱟ, ᱟᱹᱰᱤ ᱵᱷᱚᱫᱨᱚ ᱜᱮ᱾ ᱦᱟᱯ ᱦᱟᱛᱟ ᱨᱮ? ᱱᱟ᱾ ᱥᱚᱵᱤ ᱯᱷᱩᱞ᱾ ও, সবই ফুল হাতা। ᱦᱟᱱᱟᱴᱟᱜ, ᱦᱟᱱᱟᱴᱟᱜ᱾ কত এগুলো, কত? 370᱾ ᱡᱟᱦᱟᱸ ᱛᱤᱱᱟᱹᱜ ᱯᱚᱲᱟᱢᱟᱴᱤ ᱨᱮᱱᱟᱜ, ᱪᱮᱫ ᱤᱧ ᱞᱟᱹᱭᱟ, ᱢᱟᱞᱟ ᱠᱚ ᱢᱮᱱᱟᱜᱼᱟ, ᱱᱚᱣᱟ ᱠᱚᱫᱚ ᱡᱚᱛᱚ 100 ᱴᱟᱠᱟ ᱠᱟᱛᱮ᱾ ᱴᱷᱤᱠ ᱜᱮᱭᱟ, 100 ᱴᱟᱠᱟ ᱯᱚᱠᱠᱷᱮ ᱫᱚ ᱪᱮᱫ ᱮᱢ ᱞᱟᱹᱭᱟ, ᱠᱚ ᱛᱤ ᱛᱮᱠᱚ ᱵᱮᱱᱟᱣᱟ ᱛᱚ᱾ ᱯᱤᱥᱤ ᱟᱡ ᱨᱮᱱ ᱢᱤᱫᱴᱟᱝ ᱜᱟᱛᱮ ᱯᱷᱳᱱ ᱠᱟᱫᱮᱭᱟ, ᱩᱱᱤ ᱦᱟᱛᱟᱣ ᱤᱫᱤᱭᱟᱭ ᱞᱟᱹᱜᱤᱫ᱾ ᱛᱚ ᱡᱟᱠ ᱜᱮ, ᱵᱚᱲᱚ ᱯᱤᱥ ᱫᱚ ᱵᱟᱭ ᱛᱟᱲᱟᱢ ᱫᱟᱲᱮᱭᱟᱜᱼᱟ᱾ ᱥᱮᱴᱮᱨ ᱠᱟᱫᱟᱞᱮ, ᱟᱹᱰᱤ ᱫᱚᱢᱮ ᱞᱮ ᱫᱟᱬᱟ ᱠᱟᱫᱟ ᱟᱨ ᱯᱨᱚᱪᱩᱨ ᱡᱤᱱᱤᱥ ᱞᱮ ᱦᱟᱛᱟᱣ ᱠᱟᱫᱟ, ᱟᱹᱰᱤ ᱜᱟᱱ, ᱟᱹᱰᱤ ᱜᱟᱱ ᱡᱤᱱᱤᱥ᱾ ᱟᱨ ᱯᱤᱥᱤᱭᱟᱜ ᱚᱵᱚᱥᱛᱷᱟ ᱧᱮᱞ ᱯᱮ, ᱱᱩᱭ ᱫᱚ ᱜᱟᱹᱰᱤ ᱠᱷᱚᱱᱟᱜ ᱦᱮᱢ ᱟᱬᱜᱚᱭ ᱦᱩᱭᱩᱜᱼᱟ ᱢᱚᱱᱮ ᱦᱩᱭᱩᱜ ᱠᱟᱱᱟ ᱱᱤᱛᱚᱜ ᱫᱚ᱾ ᱵᱟᱝ, ᱤᱧ ᱫᱚ ᱢᱟᱲᱟᱝ ᱦᱚᱲ ᱛᱚ, ᱡᱚᱛᱚ ᱠᱷᱚᱱᱤᱧ ᱢᱟᱲᱟᱝ ᱥᱮ᱾ ᱦᱟᱯᱮ, ᱮᱠᱴᱩ ᱥᱤᱱᱮᱢᱟᱴᱤᱠ ᱡᱟᱸᱜᱟ ᱞᱟᱦᱟ, ᱛᱟᱨᱯᱚᱨᱮ᱾ ᱦᱟᱯᱮ, ᱦᱟᱯᱮ, ᱦᱟᱯᱮ᱾ ᱯᱳᱭᱞᱳ ᱠᱷᱚᱱᱟᱜ ᱥᱮ ᱪᱮᱫ? ᱦᱟᱯᱮ, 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 ᱤᱧ ᱛᱟᱦᱞᱮ ᱨᱮᱰᱤ ᱦᱚᱪᱚᱧ ᱢᱮ, ᱦᱟᱯᱮ᱾ ᱢᱟ, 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 ᱢᱟ᱾ ᱢᱟ, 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 ᱡᱟᱸᱜᱟ ᱟᱬᱜᱚᱭ ᱢᱮ, ᱢᱟ᱾ ᱩᱯᱷ᱾ ᱛᱚ, ᱟᱬᱜᱚ ᱦᱩᱭ ᱠᱟᱱᱟ᱾ ᱛᱟᱨᱯᱚᱨ ᱟᱨ ᱦᱚᱸᱜᱼᱚᱭ ᱱᱚᱰᱮ ᱛᱮᱦᱮᱧ ᱫᱚᱠᱚ ᱛᱟᱦᱮᱱᱟᱠᱚ᱾ ᱪᱮᱫ ᱠᱚ ᱞᱟᱹᱭᱟ, ᱢᱟ ᱥᱟᱨᱚᱫᱟ ᱞᱚᱡᱽ ᱱᱚᱰᱮ᱾ ᱦᱮᱸ᱾ ᱛᱚ ᱪᱚᱞᱚ᱾ ᱟᱫᱚ ᱵᱟᱝ, ᱟᱫᱚ ᱵᱟᱝ, ᱟᱫᱚ ᱵᱟᱝ ᱦᱩᱭ ᱠᱟᱱᱟ᱾ ᱟᱫᱚ ᱫᱟᱠᱟ ᱠᱚᱞᱮ ᱡᱚᱢᱟ, ᱵᱟᱞᱮ ᱩᱫᱩᱜ ᱟᱯᱮᱭᱟ, ᱯᱟᱪᱮ ᱯᱮ ᱟᱥᱚᱜ᱾ ᱛᱚ ᱪᱚᱞᱚ, ᱤᱧ ᱦᱚᱭᱛᱳ ᱫᱚ ᱪᱟᱞᱟᱜ ᱞᱟᱜᱟᱣ ᱤᱧᱟᱹ᱾ ᱨᱩᱣᱟᱹᱲᱤᱧ ᱨᱩᱢ᱾ ᱛᱚ ᱴᱷᱤᱠ ᱜᱮᱭᱟ, ᱛᱟᱦᱞᱮ ᱪᱚᱞᱚ, ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫ ᱫᱟ᱾ ᱡᱚᱛᱚ ᱦᱚᱲ ᱴᱟᱴᱟ ᱟᱨ ᱥᱟᱹᱜᱩᱱ ᱧᱤᱫᱟᱹ᱾